ᱤᱧ ᱫᱚ ᱢᱤᱫᱴᱟᱝ ᱥᱚᱯᱱᱚ ᱛᱟᱦᱮᱸ ᱠᱟᱱᱟ ᱡᱮ ᱤᱧ ᱢᱤᱫᱴᱟᱝ ᱡᱟᱭᱜᱟ ᱨᱤᱧ ᱪᱟᱜᱼᱟ, ᱡᱟᱦᱟᱸ ᱫᱚ ᱦᱩᱭᱩᱜ ᱠᱟᱱᱟ ᱞᱟᱞᱢᱟᱴᱤ ᱫᱤᱥᱚᱢ ᱨᱮ᱾ ᱛᱚ ᱚᱸᱰᱮ ᱯᱨᱚᱛᱷᱚᱢᱤᱧ ᱦᱮᱡ ᱮᱱᱟ᱾ ᱛᱚ ᱵᱟᱭᱨᱮ ᱥᱮᱫ ᱵᱚᱱ ᱥᱮᱱᱚᱜᱼᱟ, ᱧᱮᱞᱟᱵᱚᱱ ᱦᱟᱱᱛᱮ ᱪᱮᱫ ᱯᱟᱠᱷᱲᱟ ᱠᱚ ᱢᱮᱱᱟᱜᱼᱟ᱾ ᱟᱨ ᱦᱟᱱᱛᱮ ᱥᱮᱫ ᱜᱮ ᱢᱤᱫᱴᱟᱝ ᱥᱩᱥᱩᱱᱤᱭᱟ ᱯᱟᱦᱟᱲ ᱢᱮᱱᱟᱜᱼᱟ, ᱚᱱᱛᱮ ᱵᱚᱱ ᱪᱟᱞᱟᱜᱼᱟ᱾ ᱛᱚ ᱵᱟᱭᱨᱮ ᱥᱮᱫ ᱵᱚᱱ ᱥᱮᱱ ᱞᱮᱱᱜᱮ, ᱧᱮᱞ ᱜᱮᱵᱚᱱ᱾ ᱟᱨ ᱢᱤᱫᱴᱟᱝ ᱡᱤᱱᱤᱥᱤᱧ ᱞᱟᱹᱭᱟ, ᱟᱨ ᱱᱚᱰᱮ ᱫᱚ ᱚᱞᱪᱤᱠᱤ ᱛᱮ ᱚᱞ ᱢᱮᱱᱟᱜᱼᱟ, ᱚᱞᱪᱤᱠᱤ ᱛᱮ ᱵᱳᱨᱰ ᱨᱮ᱾ ᱛᱚ ᱧᱮᱞᱟᱵᱚᱱ, ᱵᱟᱭᱨᱮ ᱥᱮᱫ ᱵᱚᱱ ᱥᱮᱱ ᱞᱮᱱᱜᱮ, ᱧᱮᱞ ᱜᱮᱵᱚᱱ᱾ ᱛᱚ ᱤᱧ ᱫᱚ ᱱᱚᱣᱟᱴᱟᱜ ᱴᱨᱮᱱ ᱛᱤᱧ ᱦᱮᱡ ᱮᱱᱟ, ᱛᱚ ᱩᱱᱟᱹᱜ ᱜᱚᱛᱤ ᱛᱮ ᱦᱮᱡ ᱮᱱᱟ, ᱟᱹᱰᱤ ᱜᱚᱛᱤ ᱛᱮᱜᱮ᱾ ᱛᱟᱨᱯᱚᱨ ᱠᱟᱱᱟ ᱵᱟᱸᱠᱩᱲᱟ ᱴᱮᱥᱚᱱ, ᱧᱮᱞ ᱫᱟᱲᱮᱭᱟᱜ ᱠᱟᱱᱟ ᱚᱞᱪᱤᱠᱤ ᱛᱮ ᱚᱞ ᱢᱮᱱᱟᱜᱼᱟ᱾ ᱛᱚ ᱢᱟᱲᱟᱝ ᱥᱮᱫ ᱚᱱᱛᱮ ᱵᱚᱱ ᱥᱮᱱ ᱞᱮᱱᱜᱮ, ᱚᱱᱛᱮ ᱵᱚᱱ ᱧᱮᱞ ᱞᱮᱜᱮ ᱡᱟᱦᱟᱱᱟᱜ, ᱚᱱᱛᱮ ᱥᱮᱱ ᱠᱟᱛᱮ ᱵᱚᱱ ᱧᱮᱞ ᱞᱮᱜᱮ᱾ ᱡᱟᱦᱟᱸ ᱡᱚᱱᱤ ᱦᱮᱡ ᱠᱟᱱᱟ, ᱚᱱᱛᱮ ᱵᱚᱱ ᱥᱮᱱ ᱞᱮᱱᱜᱮ᱾ ᱛᱚ ᱤᱧ ᱢᱟᱲᱟᱝ ᱥᱮᱫ ᱱᱤᱛᱚᱜ, ᱪᱮᱫ ᱠᱚ ᱞᱟᱹᱭᱟ ᱱᱚᱣᱟ, ᱴᱳᱴᱳ, ᱚᱴᱳ ᱨᱤᱧ ᱫᱮᱡ ᱠᱟᱱᱟ᱾ ᱥᱟᱢᱟᱝ ᱥᱮᱫ ᱵᱚᱱ ᱪᱟᱜᱼᱟ, ᱵᱟᱥ ᱥᱴᱮᱱᱰ ᱢᱮᱱᱟᱜᱼᱟ, ᱫᱤᱭᱮ ᱵᱚᱱ ᱚᱸᱰᱮ ᱵᱟᱥ ᱥᱟᱵ ᱠᱟᱛᱮ ᱥᱩᱥᱩᱱᱤᱭᱟ ᱯᱟᱦᱟᱲ ᱵᱚᱱ ᱪᱟᱜᱼᱟ᱾ ᱢᱟᱲᱟᱝ ᱥᱮᱫ ᱵᱚᱱ ᱥᱮᱱ ᱞᱮᱱᱜᱮ᱾ ᱛᱚ ᱤᱧ ᱢᱤᱫᱴᱟᱝ ᱵᱟᱥ ᱨᱮ ᱦᱮᱡ ᱮᱱᱟ, ᱱᱚᱣᱟᱴᱟᱜ ᱪᱟᱜᱼᱟ ᱞᱟᱹᱭᱫᱟᱭ, ᱛᱟᱦᱞᱮ ᱱᱚᱣᱟᱴᱟᱜ ᱨᱮᱜᱮ ᱵᱚᱱ ᱪᱟᱞᱟᱜ ᱞᱮᱜᱮ᱾ ᱧᱮᱞ ᱜᱮᱵᱚᱱ ᱢᱟᱲᱟᱝ ᱥᱮᱫ ᱪᱟᱞᱟᱜ ᱠᱟᱱᱟ ᱥᱮ ᱵᱟᱝ᱾ ᱛᱚ ᱥᱮᱱ ᱞᱮᱜᱮ ᱵᱚᱱ, ᱧᱮᱞ ᱞᱮᱜᱮ ᱵᱚᱱ᱾ ᱛᱚ ᱤᱧ ᱢᱤᱫᱴᱟᱝ ᱥᱤᱴ ᱧᱟᱢ ᱠᱤᱫᱟᱹᱧ, ᱛᱟᱨᱯᱚᱨᱮ ᱟᱲᱟᱜᱟ ᱵᱟᱥ ᱠᱷᱟᱱ ᱪᱟᱞᱟᱣ ᱵᱚᱱ᱾ ᱧᱮᱞ ᱫᱟᱲᱮᱭᱟᱜ ᱠᱟᱱ ᱯᱮ, ᱵᱮᱥᱤ ᱵᱟᱝ ᱢᱟᱨᱟᱝᱟ ᱵᱟᱥᱴᱟ, ᱦᱩᱰᱤᱧ ᱜᱮᱭᱟ ᱵᱟᱥᱴᱟ᱾ ᱛᱚ ᱚᱱᱛᱮ ᱵᱚᱱ ᱥᱮᱱ ᱞᱮᱜᱮ, ᱛᱟᱨᱯᱚᱨ ᱵᱚᱱ ᱧᱮᱞ ᱞᱮᱜᱮ᱾ ᱯᱷᱟᱭᱱᱟᱞᱤ ᱵᱟᱥ ᱠᱷᱚᱱ ᱟᱬᱜᱚᱭᱮᱱᱟᱹᱧ᱾ ᱟᱨ ᱵᱟᱥ ᱠᱷᱚᱱ ᱪᱮᱫ ᱨᱤᱡᱮᱱ ᱞᱟᱹᱭᱫᱟᱹᱧ ᱡᱮ ᱤᱧ ᱪᱮᱫ ᱠᱚ ᱞᱟᱹᱭᱟ, ᱵᱟᱥ ᱥᱴᱮᱱᱰ ᱨᱮ ᱨᱟᱠᱟᱵ ᱮᱱᱟ, ᱡᱟᱦᱟᱸ ᱫᱚ ᱠᱟᱱᱟ, ᱪᱮᱫ ᱠᱚ ᱞᱟᱹᱭᱟ ᱚᱱᱟ, ᱵᱟᱸᱠᱩᱲᱟ ᱵᱟᱥ ᱥᱴᱮᱱᱰ ᱠᱷᱚᱱᱤᱧ ᱨᱟᱠᱟᱵ ᱮᱱᱟ᱾ ᱡᱮ ᱥᱩᱥᱩᱱᱤᱭᱟ ᱯᱟᱦᱟᱲ ᱚᱸᱰᱮᱧ ᱪᱟᱜ ᱫᱤᱭᱮ, ᱩᱱᱠᱩ ᱫᱚ ᱵᱟᱝᱠᱚ ᱞᱟᱹᱭ ᱠᱟᱜ ᱥᱩᱥᱩᱱᱤᱭᱟ ᱯᱟᱦᱟᱲ᱾ ᱛᱚ ᱟᱫᱚ ᱰᱟᱭᱨᱮᱠᱴ ᱠᱚ ᱤᱫᱤ ᱠᱤᱫᱤᱧᱟ, ᱯᱩᱨᱟᱹ ᱦᱟᱱᱮ ᱩᱱᱟᱹᱜ ᱴᱟ ᱠᱚ ᱤᱫᱤ ᱠᱤᱫᱤᱧᱟ, ᱟᱵᱟᱨ ᱨᱩᱣᱟᱹᱲ ᱠᱟᱛᱮᱧ ᱦᱮᱡ ᱮᱱᱟ᱾ ᱛᱚ ᱟᱵᱟᱨ ᱛᱟᱲᱟᱢ ᱛᱟᱲᱟᱢ ᱛᱮ ᱟᱫᱚ ᱥᱟᱢᱟᱝ ᱨᱮ ᱥᱩᱥᱩᱱᱤᱭᱟ ᱯᱟᱦᱟᱲ ᱫᱤᱥᱟᱹᱭ ᱛᱟᱯᱮ᱾ ᱛᱚ ᱚᱱᱛᱮ ᱥᱮᱫ ᱵᱚᱱ ᱪᱟᱜ, ᱚᱱᱛᱮ ᱚᱲᱟᱜ ᱵᱷᱟᱲᱟ ᱡᱩᱫᱤ ᱧᱟᱢᱚᱜ ᱢᱟ, ᱵᱚᱞᱚᱱᱟᱵᱚᱱ ᱢᱤᱫᱴᱟᱝ ᱠᱚᱢ ᱥᱚᱢ ᱛᱮ᱾ ᱱᱚᱱᱛᱮ ᱦᱚᱸ ᱛᱟᱦᱮᱸ ᱠᱟᱱᱟ ᱣᱤᱛᱷ ᱦᱳᱥᱴᱮᱞ ᱢᱮᱱᱟᱜᱼᱟ, ᱚᱱᱟ ᱫᱚ ᱪᱮᱫ ᱚᱱᱞᱟᱭᱤᱱ ᱛᱮ ᱠᱚᱨᱟᱣ ᱦᱩᱭᱩᱜᱼᱟ, ᱠᱤᱱᱛᱩ ᱤᱧ ᱴᱷᱮᱱ ᱫᱚ ᱚᱱᱟ ᱠᱚᱫᱚ ᱵᱟᱹᱱᱩᱜᱼᱟ᱾ ᱛᱚ ᱡᱟᱭᱦᱳᱠ, ᱦᱟᱱᱛᱮ ᱡᱩᱫᱤ ᱦᱳᱴᱮᱞ ᱠᱚ ᱧᱟᱢᱚᱜ ᱢᱟ, ᱛᱮᱦᱮᱧ ᱵᱚᱱ ᱛᱟᱦᱮᱱᱟ, ᱜᱟᱯᱟ ᱵᱚᱱ ᱪᱟᱜᱼᱟ᱾ ᱟᱨ ᱡᱩᱫᱤ ᱵᱟᱝ ᱦᱩᱭᱩᱜ ᱢᱟ, ᱚᱱᱛᱮ ᱜᱮᱵᱚᱱ ᱠᱮᱢᱯᱤᱝᱟ, ᱛᱟᱨᱯᱚᱨ ᱵᱚᱱ ᱧᱮᱞᱟ᱾ ᱪᱚᱞᱚ᱾ ᱪᱚ ᱦᱟᱱᱛᱮ ᱵᱚᱱ ᱥᱮᱱ ᱞᱮᱜᱮ, ᱛᱟᱨᱯᱚᱨ ᱵᱚᱱ ᱧᱮᱞ ᱞᱮᱜᱮ᱾ ᱱᱤᱛᱚᱜ ᱯᱷᱟᱭᱱᱟᱞᱤ ᱪᱟᱜ ᱠᱟᱱᱟ ᱦᱟᱱᱛᱮ ᱧᱮᱞ ᱞᱟᱹᱜᱤᱫ, ᱡᱩᱫᱤ ᱧᱟᱢᱚᱜ ᱢᱟ ᱛᱚ ᱵᱷᱟᱜᱮ, ᱵᱟᱠᱷᱟᱱ ᱫᱚ ᱡᱟᱦᱟᱱᱟᱜ ᱠᱚᱨᱟᱣ ᱦᱩᱭᱩᱜᱼᱟ᱾ ᱟᱨ ᱚᱱᱛᱮ ᱥᱟᱢᱱᱮ ᱜᱮ ᱢᱮᱱᱟᱜᱼᱟ, ᱚᱱᱛᱮ ᱵᱚᱱ ᱥᱮᱱ ᱞᱮᱱᱜᱮ, ᱛᱟᱨᱯᱚᱨᱮ ᱠᱷᱟᱱ ᱵᱚᱱ ᱧᱮᱞᱟ ᱪᱮᱫ ᱪᱮᱫ ᱦᱩᱭᱩᱜᱼᱟ᱾ ᱡᱩᱫᱤ ᱛᱟᱦᱮᱱ ᱢᱟ ᱵᱷᱟᱜᱮ, ᱵᱟᱠᱷᱟᱱ ᱫᱚ ᱡᱟᱦᱟᱸ ᱨᱮᱜᱮ ᱵᱚᱱ ᱠᱮᱢᱯᱤᱝᱟ ᱛᱮᱦᱮᱧ ᱫᱚ᱾ ᱛᱚ ᱚᱱᱛᱮ ᱵᱚᱱ ᱥᱮᱱ ᱞᱮᱱᱜᱮ, ᱛᱟᱨᱯᱚᱨ ᱵᱚᱱ ᱧᱮᱞ ᱞᱮᱜᱮ᱾ ᱞᱟᱛᱟᱨ ᱠᱷᱚᱱ ᱪᱮᱛᱟᱱ ᱥᱮᱫ ᱤᱧ ᱪᱟᱞᱟᱜ ᱠᱟᱱᱟ, ᱠᱟᱹᱴᱤᱡ ᱤᱧ ᱦᱮᱡ ᱠᱟᱱᱟ, ᱯᱨᱚᱪᱩᱨ ᱞᱟᱸᱜᱟ ᱜᱮ ᱵᱩᱡᱷᱟᱹᱜ ᱠᱟᱱᱟ᱾ ᱛᱚ ᱡᱟᱭᱦᱳᱠ, ᱪᱮᱛᱟᱱ ᱥᱮᱫ ᱵᱚᱱ ᱪᱟᱜᱼᱟ᱾ ᱛᱚ ᱵᱮᱥᱤᱴᱟ ᱫᱚ ᱵᱟᱹᱧ ᱦᱮᱡ ᱠᱟᱱᱟ, ᱛᱚᱵᱩ ᱞᱟᱸᱜᱟ ᱜᱮ ᱵᱩᱡᱷᱟᱹᱜ ᱠᱟᱱᱟ᱾ ᱮᱠᱷᱚᱱᱳ ᱨᱟᱥᱛᱟ ᱵᱟᱹᱠᱤ ᱢᱮᱱᱟᱜᱼᱟ, ᱥᱟᱢᱟᱝ ᱥᱮᱫ ᱵᱚᱱ ᱪᱟᱜᱼᱟ᱾ ᱛᱚ ᱩᱱᱟᱹᱜ ᱪᱮᱛᱟᱱ ᱨᱮ ᱢᱮᱱᱟᱜᱼᱟ, ᱪᱮᱫ ᱤᱧ ᱞᱟᱹᱭᱟ, ᱮᱛᱚ ᱦᱟᱯᱟᱜ ᱠᱟᱹᱱᱟᱹᱧ᱾ ᱛᱚ ᱮᱢᱚᱱ ᱦᱟᱯᱟᱜ ᱠᱟᱹᱱᱟᱹᱧ, ᱡᱮᱢᱚᱱ ᱢᱚᱱᱮ ᱠᱟᱜ ᱯᱮ ᱢᱤᱫᱴᱮᱱ ᱥᱤᱝᱦᱚ ᱡᱩᱫᱤ, ᱥᱤᱝᱦᱚᱣᱟᱜ ᱠᱷᱟᱸᱪᱟ ᱨᱮ ᱡᱩᱫᱤ ᱟᱯᱮ ᱠᱚ ᱵᱟᱭ ᱯᱮ ᱢᱟ, ᱪᱤᱠᱟᱹ ᱫᱩᱲ ᱦᱚᱪᱚᱜᱼᱟ ᱯᱮ, ᱡᱤᱣᱤ ᱚᱴᱟᱝ ᱦᱩᱭᱩᱜ ᱛᱟᱯᱮᱭᱟ, ᱚᱱᱠᱟ ᱵᱩᱡᱷᱟᱹᱜ ᱠᱟᱱ ᱛᱤᱧᱟᱹ ᱱᱟᱜ᱾ ᱟᱨ ᱮᱠ ᱛᱮᱜᱮ ᱛᱟᱭᱱᱚᱢ ᱨᱮ ᱟᱵᱟᱨ ᱢᱤᱫᱴᱮᱱ ᱵᱮᱜᱽ ᱢᱮᱱᱟᱜᱼᱟ, ᱟᱹᱰᱤ ᱢᱟᱨᱟᱝᱟ, ᱮᱠᱷᱚᱱᱳ ᱪᱮᱛᱟᱱ ᱥᱮᱫ ᱛᱟᱲᱟᱢ ᱦᱩᱭᱩᱜᱼᱟ᱾ ᱛᱚ ᱤᱧ ᱚᱨᱫᱷᱮᱠ ᱨᱟᱥᱛᱟᱧ ᱦᱮᱡ ᱥᱟᱹᱨ ᱠᱟᱱᱟ, ᱟᱨ ᱮᱠᱷᱚᱱ ᱟᱹᱰᱤ ᱩᱥᱛᱟᱹᱨ ᱜᱮ ᱵᱟᱹᱠᱤ ᱦᱮᱱᱟᱜᱼᱟ᱾ ᱟᱨ ᱢᱤᱫᱴᱮᱱ ᱡᱤᱱᱤᱥ ᱤᱧ ᱩᱫᱩᱜ ᱟᱯᱮᱭᱟ ᱡᱩᱫᱤ, ᱛᱚ ᱧᱮᱞ ᱢᱟᱯᱮ, ᱱᱚᱣᱟ ᱤᱧ ᱯᱷᱟᱥᱴ ᱴᱟᱭᱤᱢ ᱵᱚᱞᱛᱮ ᱜᱮᱞᱮ ᱤᱧ ᱡᱚᱠᱷᱚᱱ ᱦᱤᱡᱩᱜ ᱠᱟᱱᱟ ᱥᱚᱢᱚᱭ, ᱳᱭ ᱵᱟᱸᱠᱩᱲᱟ ᱞᱟᱭᱤᱱ ᱞᱮᱠᱟᱛᱮ, ᱛᱚᱠᱷᱚᱱ ᱱᱚᱣᱟ ᱠᱚ ᱟᱹᱰᱤ ᱩᱥᱛᱟᱹᱨᱤᱧ ᱧᱮᱞ ᱧᱟᱢ ᱮᱫᱟ, ᱠᱤᱱᱛᱩ ᱱᱚᱰᱮ ᱫᱚ ᱦᱮᱸᱫᱮ ᱠᱟᱞᱟᱨᱟᱜ, ᱦᱟᱸᱰᱮ ᱫᱚ ᱛᱟᱦᱮᱸ ᱠᱟᱱᱟ ᱞᱟᱞ ᱠᱟᱞᱟᱨᱟᱜ᱾ ᱮᱵᱟᱨ ᱱᱚᱣᱟ ᱪᱮᱫ ᱠᱟᱱᱟ, ᱠᱚᱢᱮᱱᱴ ᱠᱟᱛᱮ ᱢᱮᱛᱟᱹᱧ ᱯᱮ᱾ ᱛᱚ ᱱᱚᱣᱟ ᱟᱥᱚᱞᱮ ᱵᱤᱧᱟᱜ ᱠᱟᱱᱟ, ᱡᱟᱦᱟᱸᱭ ᱵᱚᱱ ᱞᱟᱹᱭ ᱢᱟ, ᱩᱱᱠᱩ ᱟᱹᱰᱤ ᱩᱥᱛᱟᱹᱨ ᱵᱳᱭ ᱠᱚᱨᱮ ᱯᱮ ᱧᱮᱞ ᱠᱟᱜᱼᱟ ᱡᱮ ᱦᱚᱲ ᱵᱳᱭ ᱠᱚᱨᱮ, ᱛᱟᱨ ᱢᱟᱱᱮ ᱥᱟᱱᱛᱟᱞᱤ ᱵᱷᱟᱥᱟᱛᱮ ᱡᱟᱦᱟᱸ ᱵᱳᱭ ᱠᱚ ᱦᱩᱭᱩᱜ ᱜᱮᱭᱟ, ᱚᱱᱟ ᱵᱳᱭ ᱠᱚᱨᱮ ᱯᱮ ᱧᱮᱞ ᱠᱟᱫᱟ ᱡᱮ ᱱᱚᱝᱠᱟᱱᱟᱜ ᱴᱟᱭᱤᱯ, ᱩᱫᱩᱜ ᱟᱯᱮ ᱡᱩᱫᱤ ᱱᱚᱝᱠᱟ ᱠᱟᱹᱴᱤᱡ ᱯᱟᱦᱟᱞ ᱞᱮᱠᱟ ᱠᱚ ᱫᱚᱦᱚ ᱠᱟᱜ ᱜᱮᱭᱟ, ᱚᱱᱟ ᱫᱚ ᱵᱤᱧᱟᱜ ᱚᱲᱟᱜ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ᱾ ᱟᱨ ᱤᱧ ᱡᱚᱛᱚ ᱪᱮᱛᱟᱱ ᱥᱮᱫ ᱪᱟᱜ ᱠᱟᱹᱱᱟᱹᱧ, ᱠᱟᱹᱴᱤᱡ ᱠᱟᱹᱴᱤᱡ ᱱᱚᱝᱠᱟ ᱫᱚᱠᱟᱱ ᱢᱮᱱᱟᱜᱼᱟ, ᱱᱚᱣᱟ ᱠᱚᱫᱚ ᱚᱯᱷ ᱜᱮᱭᱟ, ᱟᱹᱰᱤ ᱪᱮᱛᱟᱱ ᱨᱮ ᱢᱮᱱᱟᱜᱼᱟ ᱵᱚᱞᱮ᱾ ᱟᱨ ᱞᱟᱛᱟᱨ ᱨᱮ ᱟᱹᱰᱤ ᱩᱥᱛᱟᱹᱨ ᱛᱟᱦᱮᱸ ᱠᱟᱱᱟ, ᱡᱟᱦᱟᱸ ᱠᱷᱚᱱ ᱫᱚ ᱢᱤᱫᱴᱟᱝ ᱯᱷᱨᱩᱴ ᱤᱧ ᱦᱟᱛᱟᱣ ᱠᱮᱫᱟ᱾ ᱛᱚ ᱪᱮᱛᱟᱱ ᱨᱮᱵᱚᱱ ᱥᱮᱱᱚᱜᱼᱟ, ᱛᱟᱨᱯᱚᱨ ᱵᱚᱱ ᱧᱩᱭᱟ᱾ ᱛᱚ ᱱᱚᱰᱮ ᱫᱚ ᱮᱠᱞᱟ ᱜᱮ ᱢᱮᱱᱟᱭᱟ᱾ ᱪᱮᱫ ᱦᱩᱭᱩᱜᱼᱟ ᱪᱮᱛᱟᱱ ᱥᱮᱫ ᱪᱟᱞᱟᱣ ᱠᱟᱛᱮ ᱵᱚᱱ ᱧᱮᱞ ᱞᱮᱜᱮ᱾ ᱡᱟᱦᱟᱸᱭ ᱵᱷᱟᱵᱟᱭ ᱫᱟᱯᱮ ᱱᱚᱰᱮ ᱯᱮ ᱦᱤᱡᱩᱜᱼᱟ, ᱦᱮᱡ ᱠᱟᱛᱮ ᱮᱠᱫᱚᱢ ᱯᱟᱦᱟᱲ ᱨᱮᱫᱚ ᱟᱞᱚᱯᱮ ᱫᱮᱡᱚᱜᱼᱟ᱾ ᱯᱟᱦᱟᱲ ᱨᱮ ᱫᱮᱡ ᱠᱚᱨᱛᱮ ᱜᱮᱞᱮ ᱪᱮᱫ ᱤᱧ ᱞᱟᱹᱭᱟ, ᱟᱨ ᱡᱟᱦᱟᱸᱭ ᱤᱧ ᱠᱷᱚᱱᱟᱜ ᱢᱟᱲᱟᱝ ᱟᱠᱚ, ᱩᱱᱠᱩ ᱫᱚ ᱮᱠᱫᱚᱢ ᱫᱮᱡ ᱜᱮ ᱵᱟᱝᱠᱚ ᱫᱟᱲᱮᱭᱟᱜᱼᱟ᱾ ᱡᱩᱫᱤᱧ ᱞᱟᱹᱭ ᱢᱟ ᱡᱮ ᱟᱹᱰᱤ ᱩᱥᱛᱟᱹᱨ ᱪᱮᱛᱟᱱ ᱨᱮ ᱢᱮᱱᱟᱭᱟ ᱵᱚᱞᱛᱮ ᱜᱮᱞᱮ᱾ ᱦᱟᱣᱲᱟ ᱵᱨᱤᱡᱽ ᱡᱚᱛᱚ ᱡᱮ ᱞᱚᱢᱵᱟ ᱛᱮ ᱡᱩᱫᱤ ᱠᱚ ᱮᱢᱟ, ᱡᱚᱛᱚ ᱯᱷᱩᱴ ᱦᱩᱭᱩᱜᱼᱟ, ᱚᱱᱠᱟ ᱯᱷᱩᱴ ᱪᱮᱛᱟᱱ ᱨᱮ, ᱚᱱᱟ ᱠᱷᱚᱱ ᱦᱚᱸ ᱪᱮᱛᱟᱱ ᱨᱮ ᱢᱮᱱᱟᱭᱟ᱾ ᱮᱠᱷᱚᱱᱳ ᱵᱟᱹᱠᱤ ᱢᱮᱱᱟᱜᱼᱟ᱾ ᱦᱟᱱᱛᱮ ᱵᱚᱱ ᱥᱮᱱ ᱞᱮᱱᱜᱮ, ᱮᱠᱷᱚᱱᱳ ᱨᱮᱥᱴ ᱵᱚᱱ ᱦᱟᱛᱟᱣ ᱠᱟᱫᱟ᱾ ᱦᱟᱱᱛᱮ ᱵᱚᱱ ᱥᱮᱱ ᱞᱮᱱᱜᱮ, ᱪᱮᱛᱟᱱ ᱨᱮ ᱪᱟᱞᱟᱣ ᱠᱟᱛᱮ ᱜᱮ ᱨᱮᱥᱴ ᱤᱧ ᱦᱟᱛᱟᱣᱟ᱾ ᱮᱢᱚᱱ ᱨᱟᱥᱛᱟ ᱨᱮ ᱢᱮᱱᱟᱜᱼᱟ ᱱᱤᱛᱚᱜ, ᱪᱮᱫ ᱤᱧ ᱞᱟᱹᱭᱟ, ᱯᱟᱛᱷᱚᱨ ᱠᱚᱯᱮ ᱧᱮᱞ ᱮᱫᱟ, ᱯᱟᱛᱷᱚᱨ ᱛᱮᱜᱮ ᱛᱚᱯᱮ ᱞᱟᱸᱜᱟᱜᱼᱟ, ᱢᱟᱨᱟᱝ ᱢᱟᱨᱟᱝ ᱯᱟᱛᱷᱚᱨ᱾ ᱛᱚ ᱚᱱᱟᱜᱮ ᱞᱟᱥᱴ ᱫᱚᱠᱟᱱ ᱛᱟᱦᱮᱸ ᱠᱟᱱᱟ, ᱟᱫᱚ ᱵᱟᱹᱱᱩᱜᱼᱟ᱾ ᱪᱮᱛᱟᱱ ᱥᱮᱫ, ᱪᱮᱛᱟᱱ ᱥᱮᱫ ᱵᱚᱱ ᱥᱮᱱ ᱞᱮᱱᱜᱮ᱾ ᱪᱮᱫ ᱤᱧ ᱞᱟᱹᱭᱟ, ᱯᱨᱚᱪᱩᱨ ᱦᱟᱯᱟ ᱠᱟᱹᱱᱟᱹᱧ, ᱛᱚᱵᱩ ᱫᱚᱢ ᱵᱟᱹᱧ ᱟᱲᱟᱜ ᱮᱫᱟ᱾ ᱠᱟᱹᱴᱤᱡ ᱟᱨ ᱠᱟᱹᱴᱤᱡ ᱥᱮᱱ ᱠᱟᱛᱮ ᱢᱚᱱᱮ ᱫᱤᱧ ᱨᱮᱥᱴ ᱤᱧ ᱦᱟᱛᱟᱭᱟ᱾ ᱪᱚ ᱥᱮᱱ ᱞᱮᱱᱜᱮ ᱵᱚᱱ ᱟᱨ ᱠᱟᱹᱴᱤᱡ ᱪᱮᱛᱟᱱ ᱨᱮ᱾ ᱛᱚ ᱤᱧᱟᱹᱜ ᱞᱟᱭᱤᱯᱷ ᱨᱮᱱᱟᱜ ᱢᱤᱫᱴᱟᱝ ᱥᱚᱯᱱᱚ ᱛᱟᱦᱮᱸ ᱠᱟᱱᱟ ᱡᱮ ᱤᱧ ᱠᱟᱹᱴᱤᱡ ᱢᱮᱜᱷ ᱪᱮᱛᱟᱱ ᱨᱤᱧ ᱪᱟᱜᱼᱟ᱾ ᱛᱚ ᱚᱱᱠᱟ ᱜᱮ ᱱᱚᱰᱮ ᱦᱮᱡ ᱠᱟᱛᱮ ᱩᱱᱟᱹᱜ ᱞᱟᱸᱜᱟ ᱠᱟᱛᱮ ᱦᱚᱸ ᱪᱮᱛᱟᱱ ᱨᱤᱧ ᱦᱮᱡ ᱮᱱᱟ᱾ ᱛᱚ ᱤᱧᱟᱹᱜ ᱛᱟᱭᱱᱚᱢ ᱨᱮᱯᱮ ᱫᱤᱥᱟᱹᱭᱟ, ᱵᱷᱟᱜᱮ ᱴᱷᱤᱠ ᱵᱟᱝ ᱯᱮ ᱫᱤᱥᱟᱹᱭᱮᱫᱟ, ᱢᱮᱜᱷ ᱯᱩᱨᱟᱹ ᱢᱮᱜᱷ ᱞᱟᱛᱟᱨ ᱨᱮ ᱵᱷᱟᱜᱮ ᱴᱷᱤᱠ ᱵᱟᱝ ᱫᱤᱥᱟᱹᱜ ᱠᱟᱱᱟ, ᱯᱩᱨᱟᱹ ᱪᱮᱛᱟᱱ ᱨᱮ᱾ ᱠᱤᱱᱛᱩ ᱢᱤᱫᱴᱟᱝ ᱜᱮ ᱫᱩᱠᱠᱷᱮᱨ ᱵᱮᱯᱟᱨ, ᱚᱸᱰᱮ ᱪᱮᱛᱟᱱ ᱨᱮ ᱨᱟᱠᱟᱵ ᱡᱚᱱᱱᱮ ᱥᱤᱲᱤ ᱵᱟᱹᱱᱩᱜᱼᱟ, ᱨᱟᱹᱯᱩᱫ ᱠᱟᱫᱟ ᱠᱚ᱾ ᱛᱚ ᱡᱟᱭᱦᱳᱠ, ᱱᱩᱱᱟᱹᱜ ᱪᱮᱛᱟᱱ ᱨᱮ ᱨᱟᱠᱟᱵ ᱠᱟᱛᱮ ᱟᱹᱰᱤ ᱞᱟᱸᱜᱟ ᱦᱚᱧ ᱵᱩᱡᱽ ᱠᱮᱫᱟ, ᱟᱵᱟᱨ ᱨᱟᱹᱥᱠᱟᱹ ᱦᱚᱧ ᱵᱩᱡᱽ ᱠᱮᱫᱟ᱾ ᱛᱚ ᱧᱮᱞ ᱫᱟᱲᱮᱭᱟᱜ ᱠᱟᱱᱟ ᱯᱮ ᱠᱟᱹᱴᱤᱡ᱾ ᱛᱚ ᱤᱧ ᱱᱤᱛᱚᱜ ᱫᱷᱟᱹᱨᱛᱤ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱭᱱᱟ, ᱡᱩᱫᱤᱧ ᱩᱫᱩᱜ ᱢᱟ, ᱛᱚ ᱩᱱᱟᱹᱜ ᱪᱮᱛᱟᱱ ᱨᱮ ᱢᱮᱱᱟᱭᱱᱟ ᱡᱮ ᱢᱮᱜᱷ ᱜᱮ ᱫᱤᱥᱟᱹᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱤᱧᱟᱹᱜ ᱛᱟᱭᱱᱚᱢ ᱨᱮ ᱟᱨ ᱢᱤᱫᱴᱟᱝ ᱯᱟᱦᱟᱲ ᱢᱮᱱᱟᱜᱼᱟ, ᱚᱱᱟ ᱨᱮᱫᱚ ᱨᱟᱠᱟᱵ ᱵᱟᱹᱧ ᱫᱟᱲᱮᱭᱟᱜᱼᱟ, ᱠᱟᱨᱚᱱ ᱠᱤ ᱦᱟᱱᱠᱟ ᱛᱮ ᱨᱟᱠᱟᱵ ᱨᱮᱱᱟᱜ ᱚᱯᱥᱮᱱ ᱜᱮ ᱵᱟᱹᱱᱩᱜᱼᱟ᱾ ᱱᱚᱝᱠᱟ ᱛᱮ ᱡᱚᱠᱷᱚᱱ ᱛᱟᱦᱮᱸ ᱠᱟᱱᱟ, ᱱᱚᱝᱠᱟ ᱛᱮ ᱢᱮᱱᱟᱜᱼᱟ᱾ ᱛᱚ ᱦᱚᱸᱜᱼᱚ ᱱᱚᱝᱠᱟ ᱛᱮ ᱡᱟᱦᱟᱸᱭ ᱛᱟᱭᱱᱚᱢ ᱨᱮ ᱩᱫᱩᱜᱟ, ᱱᱚᱝᱠᱟ ᱛᱮ ᱥᱤᱲᱤ ᱵᱟᱝ ᱛᱟᱦᱮᱸ ᱠᱟᱱᱟ, ᱨᱟᱹᱯᱩᱫ ᱛᱟᱦᱮᱸ ᱠᱟᱱᱟ, ᱛᱚᱵᱩᱧ ᱫᱮᱡ ᱮᱱᱟ ᱡᱟᱦᱟᱸ ᱞᱮᱠᱟ ᱛᱮᱜᱮ᱾ ᱛᱚ ᱱᱚᱣᱟ ᱜᱮ ᱤᱧᱟᱹᱜ ᱞᱟᱭᱤᱯᱷ ᱨᱮᱱᱟᱜ ᱡᱷᱚᱛᱚ ᱠᱷᱚᱱ ᱪᱮᱛᱟᱱ ᱨᱮ ᱦᱩᱭᱩᱜ ᱠᱟᱱᱟ᱾ ᱯᱩᱨᱟᱹ ᱢᱮᱜᱷ ᱨᱮ, ᱯᱩᱨᱟᱹ ᱢᱮᱜᱷ ᱨᱮ, ᱢᱮᱜᱷ ᱯᱩᱨᱟᱹ ᱪᱮᱫ ᱤᱧ ᱞᱟᱹᱭᱟ, ᱯᱨᱚᱪᱩᱨ ᱪᱮᱛᱟᱱ ᱨᱮ ᱢᱮᱱᱟᱭᱱᱟ᱾ ᱤᱧ ᱵᱷᱟᱵᱟ ᱜᱮ ᱵᱟᱹᱧ ᱫᱟᱲᱮᱭᱟᱜ ᱠᱟᱱᱟ ᱡᱮ ᱱᱩᱱᱟᱹᱜ ᱪᱮᱛᱟᱱ ᱨᱮ ᱢᱮᱱᱟᱭᱱᱟ᱾ ᱛᱚ ᱤᱧᱟᱹᱜ ᱞᱟᱭᱤᱯᱷ ᱨᱮᱱᱟᱜ ᱱᱚᱣᱟ ᱯᱷᱟᱥᱴ ᱴᱟᱭᱤᱢ ᱱᱩᱱᱟᱹᱜ ᱪᱮᱛᱟᱱ ᱨᱮᱧ ᱦᱮᱡ ᱮᱱᱟ, ᱟᱹᱰᱤ ᱤᱱᱡᱚᱭ ᱱᱤᱛᱚᱜ᱾ ᱛᱚ ᱤᱧ ᱩᱱᱟᱹᱜ ᱪᱮᱛᱟᱱ ᱨᱮ ᱢᱮᱱᱟᱭᱱᱟ ᱡᱮ ᱱᱚᱰᱮ ᱨᱟᱠᱟᱵ ᱠᱟᱹᱱᱟᱹᱧ, ᱱᱮᱴᱣᱟᱨᱠ ᱮᱠᱫᱚᱢ ᱵᱟᱹᱱᱩᱜᱼᱟ ᱱᱚᱰᱮ ᱪᱮᱛᱟᱱ ᱨᱮ, ᱯᱨᱚᱪᱩᱨ ᱪᱮᱛᱟᱱ ᱨᱮ ᱢᱮᱱᱟᱭᱱᱟ, ᱯᱩᱨᱟᱹ ᱱᱮᱴᱣᱟᱨᱠ ᱱᱚᱰᱮ ᱵᱟᱹᱱᱩᱜᱼᱟ᱾ ᱟᱨ ᱛᱮᱦᱮᱧ ᱫᱚ ᱟᱨ ᱚᱲᱟᱜ ᱜᱮ ᱵᱟᱹᱧ ᱥᱮᱱ ᱫᱟᱲᱮ ᱠᱮᱫᱟ, ᱛᱚ ᱱᱚᱰᱮ ᱜᱮ ᱡᱟᱦᱟᱸ ᱨᱮᱜᱮ ᱠᱟᱴᱟᱣ ᱦᱩᱭᱩᱜᱼᱟ ᱛᱮᱦᱮᱧ ᱫᱚ᱾ ᱟᱨ ᱩᱭᱤᱛᱷ ᱦᱳᱥᱴᱮᱞ ᱢᱮᱱᱟᱜᱼᱟ, ᱚᱱᱟ ᱩᱭᱤᱛᱷ ᱦᱳᱥᱴᱮᱞ ᱨᱮᱫᱚ ᱵᱩᱠᱤᱝ ᱦᱩᱭᱩᱜᱼᱟ᱾ ᱛᱚ ᱚᱱᱟ ᱠᱚᱫᱚ ᱰᱮᱵᱤᱴ ᱠᱟᱨᱰ ᱠᱚᱫᱚ ᱪᱮᱫ ᱦᱚᱸ ᱵᱟᱹᱱᱩᱜ ᱛᱤᱧᱟᱹ᱾ ᱛᱚ ᱡᱟᱦᱟᱸ ᱨᱮᱜᱮ ᱢᱤᱫᱴᱮᱱ ᱡᱟᱭᱜᱟ ᱨᱮᱵᱚᱱ ᱠᱮᱢᱯᱤᱝᱟ, ᱡᱟᱦᱟᱸ ᱨᱮᱜᱮ ᱢᱤᱫᱴᱟᱝ ᱧᱮᱞ ᱠᱟᱛᱮ ᱠᱚᱢ ᱯᱨᱟᱭᱤᱥ ᱛᱮ, ᱛᱚ ᱞᱟᱛᱟᱨ ᱥᱮᱫ ᱵᱚᱱ ᱥᱮᱱᱚᱜᱼᱟ᱾ ᱛᱚ ᱤᱧᱟᱹᱜ ᱱᱚᱣᱟ ᱯᱷᱟᱥᱴ ᱴᱟᱭᱤᱢ ᱮᱛᱚᱧ ᱨᱟᱹᱥᱠᱟᱹᱜ ᱠᱟᱱᱟ ᱡᱮ ᱪᱮᱫ ᱤᱧ ᱞᱟᱹᱭᱟ, ᱱᱚᱣᱟ ᱥᱩᱫᱷᱩ ᱟᱯᱮᱭᱟᱜ ᱠᱷᱟᱹᱛᱤᱨ ᱛᱮᱜᱮ ᱦᱩᱭ ᱠᱟᱱᱟ᱾ ᱛᱚ ᱟᱨᱚ ᱢᱟᱲᱟᱝ ᱥᱮᱫ ᱟᱨᱦᱚᱸ ᱟᱹᱰᱤ ᱠᱤᱪᱷᱩᱧ ᱩᱫᱩᱜ ᱫᱟᱲᱮᱭᱟᱜ ᱢᱟ, ᱡᱮᱱᱚ ᱟᱯᱮ ᱱᱚᱣᱟ ᱵᱷᱤᱰᱤᱭᱳ 20ᱴᱤ ᱪᱮᱛᱟᱱ ᱨᱮ ᱞᱟᱭᱤᱠ ᱯᱮ, ᱵᱮᱥᱤ ᱫᱚ ᱵᱟᱹᱧ ᱠᱷᱚᱭ ᱫᱟ, 20ᱴᱤ ᱪᱮᱛᱟᱱ ᱨᱮ ᱞᱟᱭᱤᱠ ᱯᱮ᱾ ᱛᱚ ᱡᱷᱚᱛᱚ ᱠᱷᱚᱱ ᱟᱨᱚ ᱵᱷᱟᱜᱮ ᱵᱷᱟᱜᱮ ᱡᱤᱱᱤᱥ ᱤᱧ ᱩᱫᱩᱜ ᱟᱯᱮᱭᱟ ᱟᱨᱚ ᱫᱤᱥᱚᱢ ᱠᱚᱨᱮ᱾ ᱟᱨ ᱱᱚᱣᱟ ᱯᱟᱥᱴᱟ ᱨᱮ ᱢᱤᱫᱴᱟᱝ ᱦᱚᱲ ᱟᱹᱛᱩ ᱢᱮᱱᱟᱜᱼᱟ, ᱦᱚᱲ ᱟᱹᱛᱩ ᱥᱮᱫ ᱵᱚᱱ ᱪᱟᱞᱟᱜᱼᱟ, ᱪᱤᱠᱟᱹ ᱠᱚ ᱚᱲᱟᱜ ᱠᱚ ᱰᱤᱡᱟᱭᱤᱱ ᱠᱟᱜᱼᱟ ᱚᱱᱟ ᱦᱚᱸ ᱠᱚᱵᱚᱱ ᱧᱮᱞᱟ᱾ ᱛᱚ ᱱᱚᱣᱟ ᱵᱷᱤᱰᱤᱭᱳ ᱫᱚ ᱛᱮᱦᱮᱧ ᱫᱚ ᱵᱟᱹᱧ ᱟᱲᱟᱜ ᱫᱟᱲᱮᱭᱟᱜ ᱠᱟᱱᱟ, ᱛᱚ ᱜᱟᱯᱟ ᱥᱮᱛᱟᱜ ᱵᱮᱲᱟᱧ ᱟᱯᱞᱳᱰᱟ᱾ ᱡᱟᱦᱟᱸᱭ ᱡᱟᱦᱟᱸᱭ ᱯᱮ ᱧᱮᱞᱟ, ᱞᱟᱭᱤᱠ ᱟᱯᱮ, ᱥᱟᱵᱥᱠᱨᱟᱭᱤᱵ ᱯᱮ, ᱮᱠᱫᱚᱢ ᱞᱟᱭᱤᱠ ᱟᱯᱮ, ᱠᱤᱱᱛᱩ ᱟᱯᱮ ᱡᱚᱱᱱᱮ ᱯᱨᱚᱪᱩᱨ ᱪᱮᱛᱟᱱ ᱨᱮ ᱦᱮᱡ ᱠᱟᱹᱱᱟᱹᱧ, ᱡᱮ ᱪᱮᱫ ᱤᱧ ᱞᱟᱹᱭᱟ, ᱯᱨᱚᱪᱩᱨ ᱪᱮᱛᱟᱱ ᱨᱮ᱾ ᱫᱷᱟᱹᱨᱛᱤ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱭᱟ ᱤᱧ ᱱᱤᱛᱚᱜ, ᱧᱮᱞ ᱫᱟᱲᱮᱭᱟᱜ ᱠᱟᱱᱟ ᱯᱮ᱾ ᱟᱨ ᱦᱟᱱᱛᱮ ᱡᱷᱚᱛᱚ ᱠᱚ ᱧᱮᱞ ᱯᱮ, ᱟᱹᱛᱩ ᱠᱚ ᱡᱷᱚᱛᱚ ᱦᱩᱰᱤᱧ ᱦᱩᱰᱤᱧ ᱧᱮᱞᱚᱜ ᱠᱟᱱᱟ, ᱯᱨᱚᱪᱩᱨ ᱪᱮᱛᱟᱱ ᱨᱮ ᱢᱮᱱᱟᱭᱟ᱾ ᱫᱟᱨᱮ ᱠᱚ ᱧᱮᱞ ᱯᱮ, ᱟᱹᱰᱤ ᱢᱟᱨᱟᱝ ᱢᱟᱨᱟᱝ ᱜᱮᱭᱟ, ᱠᱤᱱᱛᱩ ᱦᱟᱱᱮ ᱦᱟᱱᱛᱮ ᱧᱮᱞ ᱯᱮ, ᱯᱩᱨᱟᱹ ᱦᱩᱰᱤᱧ ᱦᱩᱰᱤᱧ᱾ ᱟᱨ ᱤᱧᱟᱹᱜ ᱪᱮᱛᱟᱱ ᱨᱮ ᱠᱟᱹᱴᱤᱡ ᱪᱩᱞᱩᱝ ᱥᱩᱫᱷᱩ ᱢᱤᱫᱴᱟᱝ ᱯᱟᱦᱟᱲ ᱢᱮᱱᱟᱜᱼᱟ᱾ ᱛᱚ ᱱᱚᱣᱟ ᱦᱚᱸ ᱟᱹᱰᱤ ᱥᱴᱟᱨ ᱜᱮ ᱢᱟᱨᱟᱝᱟ, ᱚᱱᱟ ᱪᱮᱛᱟᱱ ᱨᱮ ᱫᱮᱡ ᱞᱮᱠᱷᱟᱱ ᱡᱷᱚᱛᱚ ᱠᱷᱚᱱ ᱴᱚᱯ ᱨᱮ ᱛᱟᱦᱮᱱᱟ᱾ ᱟᱨ ᱡᱩᱫᱤᱧ ᱞᱟᱹᱭ ᱢᱟ, ᱦᱟᱱᱮ ᱦᱟᱱᱛᱮ ᱢᱤᱫᱴᱟᱝ ᱟᱹᱰᱤ ᱢᱟᱨᱟᱝ ᱟᱜ ᱯᱟᱦᱟᱲ ᱢᱮᱱᱟᱜᱼᱟ, ᱡᱟᱦᱟᱸ ᱫᱚ ᱱᱚᱣᱟ ᱥᱚᱢᱟᱱ ᱜᱮ, ᱠᱤᱱᱛᱩ ᱱᱚᱣᱟ ᱠᱷᱚᱱ ᱠᱟᱹᱴᱤᱡ ᱞᱚᱢᱵᱟ ᱛᱮ ᱟᱹᱰᱤ ᱢᱟᱨᱟᱝ ᱚᱜᱼᱟ᱾ ᱛᱚ ᱚᱱᱛᱮ ᱫᱚ ᱟᱨ ᱵᱟᱹᱧ ᱥᱮᱱ ᱫᱟᱲᱮ ᱠᱮᱫᱟ᱾ ᱛᱚ ᱱᱚᱱᱛᱮ ᱜᱮ ᱧᱮᱞ ᱵᱟᱲᱟᱭ ᱯᱮ᱾ ᱛᱚ ᱧᱮᱞ ᱫᱟᱲᱮᱭᱟᱜ ᱠᱟᱱᱟ ᱯᱮ, ᱯᱨᱚᱪᱩᱨ ᱤᱧ ᱤᱱᱡᱚᱭᱮᱫᱟ ᱛᱮᱦᱮᱧ ᱫᱚ᱾ ᱛᱚ ᱤᱧ ᱴᱷᱮᱱ ᱩᱱᱟᱹᱜ ᱯᱚᱭᱥᱟ ᱵᱟᱝ ᱛᱟᱦᱮᱸ ᱠᱟᱱᱟ, ᱤᱧ ᱴᱷᱮᱱ ᱩᱱᱟᱹᱜ ᱯᱚᱭᱥᱟ ᱵᱟᱝ ᱛᱟᱦᱮᱸ ᱠᱟᱱᱟ, ᱛᱚᱵᱩᱧ ᱦᱮᱡ ᱠᱟᱱᱟ᱾ ᱛᱚᱵᱩ ᱱᱚᱰᱮ ᱩᱱᱟᱹᱜ ᱠᱷᱚᱨᱪᱟ ᱵᱟᱝ ᱯᱟᱲᱟᱣ ᱠᱟᱱᱟ ᱵᱚᱞᱮ, 100 ᱴᱟᱠᱟ ᱛᱮ, 100 ᱴᱟᱠᱟ ᱵᱷᱤᱛᱤᱨ ᱛᱮᱜᱮ ᱡᱷᱚᱛᱚ ᱠᱤᱪᱷᱩ ᱦᱩᱭ ᱥᱟᱹᱛ ᱠᱟᱱᱟ᱾ ᱛᱚ ᱤᱧ ᱫᱷᱟᱹᱨᱛᱤ ᱨᱮᱱᱟᱜ ᱡᱷᱚᱛᱚ ᱠᱤᱪᱷᱩ ᱜᱤᱧ ᱧᱮᱞ ᱠᱟᱜᱼᱟ, ᱠᱤᱱᱛᱩ ᱱᱚᱣᱟ ᱫᱚ ᱯᱷᱟᱥᱴ ᱴᱟᱭᱤᱢ ᱤᱧ ᱧᱮᱞ ᱮᱫᱟ᱾ ᱱᱚᱣᱟ ᱧᱮᱞ ᱞᱮᱠᱷᱟᱱ ᱟᱯᱮ ᱦᱚᱸᱯᱮ ᱚᱵᱟᱠ ᱥᱟᱨᱟ ᱡᱮ ᱱᱚᱝᱠᱟ ᱦᱩᱭᱩᱜ ᱜᱮᱭᱟ ᱠᱳᱱᱳ ᱫᱤᱱ ᱦᱚᱸ᱾ ᱛᱚ ᱚᱱᱟ ᱡᱤᱱᱤᱥ ᱤᱧ ᱩᱫᱩᱜ ᱟᱯᱮᱭᱟ ᱛᱮᱦᱮᱧ ᱫᱚ᱾ ᱛᱚ ᱤᱧᱟᱹᱜ ᱛᱟᱭᱱᱚᱢ ᱨᱮᱜᱮ ᱢᱮᱱᱟᱜᱼᱟ ᱚᱱᱟ ᱫᱟᱨᱮ ᱯᱮ ᱫᱤᱥᱟᱹᱭᱮᱫᱟ, ᱚᱱᱟ ᱱᱚᱨᱢᱟᱞ ᱫᱟᱨᱮ ᱫᱚ ᱵᱟᱝ ᱠᱟᱱᱟ᱾ ᱚᱱᱛᱮ ᱵᱚᱱ ᱥᱮᱱ ᱞᱮᱱᱜᱮ, ᱛᱟᱦᱚᱞᱮ ᱯᱮ ᱵᱩᱡᱟ᱾ ᱧᱮᱞ ᱯᱮ, ᱱᱚᱣᱟᱴᱟᱜ ᱫᱟᱨᱮ ᱱᱚᱨᱢᱟᱞ ᱫᱟᱨᱮ ᱞᱮᱠᱟᱜᱮ, ᱠᱤᱱᱛᱩ ᱧᱮᱞ ᱯᱮ, ᱧᱮᱞ ᱯᱮ, ᱟᱨ ᱧᱮᱞ ᱯᱮ ᱯᱚᱭᱥᱟ ᱫᱟᱨᱮ ᱨᱮ, ᱢᱚᱱᱮ ᱦᱚᱭ ᱱᱚᱣᱟ ᱫᱟᱨᱮ ᱨᱮ 1 ᱴᱟᱠᱟ 2 ᱴᱟᱠᱟ ᱱᱚᱝᱠᱟ ᱠᱚ, ᱢᱟᱱᱮ ᱚᱱᱠᱟ ᱠᱚ ᱵᱟᱭ ᱦᱚᱴᱚ ᱠᱟᱫᱟ᱾ ᱛᱚ ᱧᱮᱞ ᱫᱟᱲᱮᱭᱟᱜ ᱠᱟᱱᱟ ᱯᱮ, ᱱᱚᱝᱠᱟ ᱫᱚ ᱜᱳᱞ ᱛᱮ ᱜᱚᱴᱟ ᱜᱮᱠᱚ ᱵᱟᱭ ᱦᱚᱴᱚ ᱠᱟᱫᱟ᱾ ᱟᱨ ᱡᱷᱚᱛᱚ ᱠᱷᱚᱱ ᱪᱮᱛᱟᱱ ᱨᱮ ᱱᱤᱛᱚᱜ ᱦᱮᱡ ᱮᱱᱟᱹᱧ᱾ ᱛᱚ ᱟᱨ ᱢᱤᱫᱴᱟᱝ ᱡᱤᱱᱤᱥ ᱩᱫᱩᱜ ᱟᱯᱮᱭᱟ ᱡᱩᱫᱤ, ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱝᱠᱟ ᱴᱤᱱᱟ ᱨᱮ ᱠᱚ ᱛᱚᱞ ᱠᱟᱜᱼᱟ ᱟᱨ ᱵᱳᱛᱚᱞ ᱠᱚ ᱛᱚᱞ ᱞᱮᱜᱼᱟ᱾ ᱛᱚ ᱡᱟᱭᱦᱳᱠ, ᱛᱚ ᱱᱚᱰᱮ ᱠᱷᱚᱱ ᱥᱩᱫᱷᱩ ᱵᱷᱤᱭᱩ ᱴᱟᱜ ᱧᱮᱞ ᱯᱮ, ᱵᱷᱤᱭᱩ ᱴᱟᱜ ᱯᱩᱨᱟᱹ ᱧᱮᱞ ᱯᱮ᱾ ᱛᱚ ᱧᱮᱞ ᱫᱟᱲᱮᱭᱟᱜ ᱠᱟᱱᱟ ᱯᱮ, ᱦᱟᱱᱛᱮ ᱢᱟᱨᱟᱝ ᱢᱟᱨᱟᱝ ᱯᱟᱛᱷᱚᱨ ᱢᱮᱱᱟᱜᱼᱟ᱾ ᱛᱚ ᱯᱨᱚᱪᱩᱨ ᱪᱮᱛᱟᱱ ᱨᱮ ᱦᱮᱡ ᱥᱟᱨ ᱠᱟᱹᱱᱟᱹᱧ ᱱᱤᱛᱚᱜ, ᱯᱨᱚᱪᱩᱨ ᱪᱮᱛᱟᱱ ᱨᱮ᱾ ᱱᱚᱣᱟ ᱫᱷᱟᱹᱨᱛᱤ ᱤᱧ ᱡᱷᱚᱛᱚ ᱠᱤᱪᱷᱩ ᱜᱤᱧ ᱧᱮᱞ ᱠᱟᱜᱼᱟ, ᱠᱤᱱᱛᱩ ᱱᱩᱱᱟᱹᱜ ᱪᱮᱛᱟᱱ ᱨᱮᱫᱚ ᱤᱧᱟᱹᱜ ᱞᱟᱭᱤᱯᱷ ᱨᱮ ᱛᱮᱦᱮᱧ ᱜᱤᱧ ᱦᱮᱡ ᱮᱱᱟ᱾ ᱚᱱᱟ ᱟᱵᱟᱨ ᱟᱯᱮᱭᱟᱜ ᱥᱟᱯᱳᱨᱴ ᱠᱷᱟᱹᱛᱤᱨ ᱛᱮ᱾ ᱛᱚ ᱚᱱᱠᱟ ᱜᱮ ᱟᱨᱚ ᱢᱟᱲᱟᱝ ᱥᱮᱫ ᱥᱟᱯᱳᱨᱴᱤᱧ ᱯᱮ᱾ ᱟᱨ ᱚᱱᱛᱮ ᱥᱮᱫ ᱦᱚᱲ ᱟᱹᱛᱩ ᱢᱮᱱᱟᱜᱼᱟ, ᱚᱱᱛᱮ ᱥᱮᱫ ᱵᱚᱱ ᱥᱮᱱᱚᱜᱼᱟ, ᱫᱤᱭᱮ ᱧᱮᱞ ᱜᱮᱵᱚᱱ ᱪᱮᱫ ᱪᱮᱫ ᱦᱩᱭᱩᱜ ᱠᱟᱱᱟ ᱚᱱᱛᱮ᱾ ᱛᱚ ᱤᱧᱟᱹᱜ ᱛᱟᱭᱱᱚᱢ ᱨᱮᱱᱟᱜ ᱵᱮᱠᱜᱨᱟᱣᱩᱱᱰ ᱯᱮ ᱧᱮᱞ ᱮᱫᱟ, ᱛᱚ ᱤᱧ ᱦᱟᱸᱰᱮ ᱪᱮᱛᱟᱱ ᱨᱤᱧ ᱛᱟᱦᱮᱸ ᱠᱟᱱᱟ, ᱛᱟᱨᱯᱚᱨ ᱱᱚᱛᱮᱧ ᱦᱮᱡ ᱮᱱᱟ᱾ ᱱᱚᱱᱛᱮ ᱛᱤᱱᱟᱹᱜ ᱢᱟᱨᱟᱝ ᱢᱟᱨᱟᱝ ᱯᱟᱛᱷᱚᱨ ᱡᱩᱫᱤᱧ ᱩᱫᱩᱜ ᱟᱯᱮᱭᱟ, ᱡᱮ ᱯᱨᱚᱪᱩᱨ ᱢᱟᱨᱟᱝ ᱢᱟᱨᱟᱝ, ᱪᱮᱫ ᱤᱧ ᱞᱟᱹᱭᱟ, ᱯᱨᱚᱪᱩᱨ ᱯᱨᱚᱪᱩᱨ ᱢᱟᱨᱟᱝ ᱢᱟᱨᱟᱝ ᱯᱟᱛᱷᱚᱨ᱾ ᱟᱨ ᱱᱚᱣᱟᱴᱟᱜ ᱡᱟᱭᱜᱟ ᱮᱠᱫᱚᱢ ᱯᱩᱨᱟᱹ, ᱪᱮᱫ ᱤᱧ ᱞᱟᱹᱭᱟ, ᱥᱟᱱᱛᱤ ᱜᱮᱭᱟ᱾ ᱦᱟᱣᱟᱭ ᱫᱟ ᱪᱮᱛᱟᱱ ᱨᱮ, ᱯᱩᱨᱟᱹ ᱢᱮᱜᱽ ᱨᱮ ᱢᱮᱜᱽ ᱨᱮ ᱢᱮᱱᱟᱜᱼᱟ᱾ ᱛᱚ ᱱᱚᱰᱮ ᱦᱤᱡᱩᱜ ᱟᱯᱮ, ᱞᱟᱸᱜᱟ ᱦᱚᱸ ᱞᱟᱸᱜᱟᱜ ᱟᱯᱮ, ᱠᱤᱱᱛᱩ ᱤᱱᱡᱚᱭ ᱢᱮᱱᱟᱜᱼᱟ᱾ ᱛᱚ ᱱᱚᱣᱟ ᱫᱚ ᱟᱯᱮᱭᱟᱜ ᱵᱮᱯᱟᱨ, ᱯᱮ ᱦᱤᱡᱩᱜᱼᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱵᱮᱜᱽ ᱛᱤᱧ, ᱩᱱᱟᱹᱜ ᱢᱟᱨᱟᱝ ᱵᱮᱜᱽ ᱛᱤᱧ, ᱛᱚ ᱱᱚᱣᱟ ᱜᱚᱜ ᱠᱟᱛᱮ ᱜᱮ ᱱᱩᱱᱟᱹᱜ ᱪᱮᱛᱟᱱᱤᱧ ᱦᱮᱡ ᱠᱟᱱᱟ᱾ ᱟᱵᱟᱨ ᱱᱚᱣᱟᱴᱟᱜ ᱯᱟᱦᱟᱲ ᱨᱤᱧ ᱫᱮᱡᱚᱜᱼᱟ, ᱫᱮᱠᱷᱤ ᱫᱮᱡ ᱫᱟᱲᱮᱭᱟᱜ ᱟᱹᱧ ᱥᱮ ᱵᱟᱝ, ᱵᱟᱹᱧ ᱵᱟᱰᱟᱭᱟ ᱤᱧ ᱦᱚᱸ᱾ ᱤᱧ ᱞᱟᱛᱟᱨ ᱥᱮᱫ ᱤᱧ ᱪᱟᱞᱟᱜ ᱠᱟᱱᱟ, ᱠᱤᱱᱛᱩ ᱪᱮᱛᱟᱱ ᱨᱮ ᱨᱟᱠᱟᱵ ᱫᱟᱲᱮᱭᱟᱜᱼᱟ ᱥᱮ ᱵᱟᱝ ᱵᱟᱹᱧ ᱵᱟᱰᱟᱭᱟ ᱚᱱᱟ ᱫᱚ᱾ ᱠᱤᱱᱛᱩ ᱞᱟᱛᱟᱨ ᱥᱮᱫ ᱫᱚ ᱛᱟᱲᱟᱛᱟᱲᱤᱧ ᱟᱬᱜᱚᱱ ᱠᱟᱱᱟ, ᱦᱟᱱᱟᱴᱟᱜ ᱯᱟᱦᱟᱲ ᱫᱚ ᱟᱹᱰᱤ ᱢᱟᱨᱟᱝᱟ᱾ ᱛᱚ ᱡᱟᱦᱟᱸ ᱞᱮᱠᱟ ᱛᱮᱜᱮ ᱵᱚᱱ ᱪᱮᱛᱟᱱ ᱨᱮᱵᱚᱱ ᱨᱟᱠᱟᱵᱼᱟ᱾ ᱟᱨ ᱱᱚᱰᱮ ᱯᱟᱛᱷᱚᱨ ᱵᱮᱥᱤ, ᱛᱟᱭ ᱯᱟᱛᱷᱚᱨ ᱨᱮᱱᱟᱜ ᱜᱮ ᱡᱷᱚᱛᱚ ᱠᱤᱪᱷᱩ, ᱯᱟᱛᱷᱚᱨ ᱨᱮᱱᱟᱜ ᱢᱩᱨᱛᱤ, ᱯᱟᱛᱷᱚᱨ ᱨᱮᱱᱟᱜ ᱛᱷᱟᱹᱨᱤ, ᱯᱟᱛᱷᱚᱨ ᱨᱮᱱᱟᱜ ᱜᱤᱞᱟᱥ, ᱡᱷᱚᱛᱚ ᱜᱮ ᱱᱚᱰᱮ ᱯᱟᱛᱷᱚᱨ ᱨᱮᱱᱟᱜ᱾ ᱛᱚ ᱡᱟᱦᱟᱸᱭ ᱡᱟᱦᱟᱱᱟᱜ ᱞᱟᱜᱟᱜ ᱤᱧᱟᱹᱜ ᱠᱚᱢᱮᱱᱴ ᱠᱟᱛᱮ ᱢᱮᱛᱟᱹᱧ ᱯᱮ᱾ ᱱᱤᱛᱚᱜ ᱢᱤᱫ ᱫᱤᱱ ᱱᱚᱰᱮ ᱜᱮ ᱢᱤᱱᱟᱹᱧ ᱜᱮᱭᱟ᱾ ᱛᱚ ᱱᱚᱣᱟ ᱵᱷᱤᱰᱤᱭᱳ ᱫᱚ ᱢᱟᱱᱮ ᱜᱟᱯᱟ ᱜᱮ ᱚᱲᱟᱜ ᱤᱧ ᱥᱮᱱ ᱪᱟᱞᱟᱜᱼᱟ ᱵᱷᱤᱰᱤᱭᱳ ᱟᱲᱟᱜ ᱠᱟᱛᱮ᱾ ᱛᱚ ᱡᱟᱭᱦᱳᱠ, ᱜᱟᱯᱟ ᱵᱤᱠᱮᱞ ᱨᱮᱱᱟᱜ ᱴᱨᱮᱱ ᱛᱮᱫᱚᱧ ᱪᱟᱞᱟᱜᱼᱟ᱾ ᱟᱯᱮ ᱜᱟᱯᱟ ᱛᱟᱲᱟᱛᱟᱲᱤ ᱵᱷᱤᱰᱤᱭᱳ ᱯᱮ ᱧᱮᱞ ᱛᱤᱧ ᱯᱮ, ᱟᱨ ᱥᱮᱛᱟᱜ ᱨᱮᱜᱮ ᱦᱤᱡᱩᱜ ᱠᱟᱱᱟ ᱵᱷᱤᱰᱤᱭᱳ ᱧᱮᱞ ᱞᱮᱠᱷᱟᱱ᱾ ᱛᱚ ᱵᱷᱤᱰᱤᱭᱳ ᱧᱮᱞ ᱯᱮ ᱛᱟᱲᱟᱛᱟᱲᱤ, ᱟᱨ ᱛᱟᱲᱟᱛᱟᱲᱤ ᱠᱚᱢᱮᱱᱴ ᱯᱮ᱾ ᱡᱟᱦᱟᱸᱭ ᱡᱟᱦᱟᱱᱟᱜ ᱠᱷᱚᱭᱟᱭ ᱩᱱᱤ ᱤᱧᱤᱡ ᱥᱟᱵᱥᱠᱨᱟᱭᱵᱟᱨ ᱦᱤᱥᱟᱹᱵ ᱛᱮ ᱤᱫᱤᱭᱟᱭ ᱚᱱᱟ᱾ ᱛᱚ ᱟᱯᱮ ᱪᱮᱱᱮᱞ ᱴᱟᱜ ᱠᱤᱱᱛᱩ ᱥᱟᱵᱥᱠᱨᱟᱭᱤᱵ ᱦᱩᱭᱩᱜᱼᱟ ᱟᱨ ᱞᱟᱭᱤᱠ ᱦᱩᱭᱩᱜᱼᱟ᱾ ᱛᱚ ᱤᱧ ᱫᱚ ᱞᱟᱛᱟᱨ ᱥᱮᱫ ᱤᱧ ᱟᱬᱜᱚ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨᱮ ᱵᱟᱥ, ᱞᱟᱛᱟᱨ ᱨᱮᱫᱚ ᱱᱚᱝᱠᱟ ᱛᱮᱠᱚ ᱥᱮᱱ ᱠᱟᱱᱟ ᱢᱚᱱᱮ ᱦᱚᱭ, ᱱᱚᱝᱠᱟ ᱛᱮᱠᱚ ᱥᱮᱱ ᱠᱟᱱᱟ ᱢᱚᱱᱮ ᱦᱚᱭ᱾ ᱛᱚ ᱡᱟᱭᱦᱳᱠ, ᱟᱨ ᱱᱚᱰᱮ ᱱᱚᱣᱟ ᱪᱮᱫ ᱠᱟᱱᱟ ᱵᱟᱹᱧ ᱵᱟᱲᱟᱭᱟ, ᱪᱮᱫ ᱠᱟᱱᱟ ᱵᱟᱹᱧ ᱵᱟᱲᱟᱭᱟ ᱱᱚᱰᱮ᱾ ᱱᱚᱝᱠᱟ ᱱᱚᱰᱮ ᱥᱩᱫᱷᱩ ᱵᱚᱞᱛᱮ ᱜᱮᱞᱮ ᱱᱚᱰᱮ ᱦᱚᱸ ᱫᱩᱲᱩᱵ ᱨᱮᱱᱟᱜ ᱢᱮᱱᱟᱜᱼᱟ, ᱥᱩᱫᱷᱩ ᱵᱚᱞᱛᱮ ᱜᱮᱞᱮ ᱫᱩᱲᱩᱵ ᱨᱮᱱᱟᱜ ᱟᱨ ᱯᱟᱛᱷᱚᱨ, ᱯᱟᱛᱷᱚᱨ ᱟᱨ ᱫᱩᱲᱩᱵ ᱨᱮᱱᱟᱜ᱾ ᱛᱚ ᱱᱚᱣᱟ ᱛᱟᱭᱱᱚᱢ ᱨᱮ ᱩᱱᱟᱹᱜ ᱢᱟᱨᱟᱝ ᱵᱮᱜᱽ, ᱛᱚ ᱡᱟᱦᱟᱸ ᱞᱮᱠᱟᱛᱮ ᱪᱮᱛᱟᱱ ᱥᱮᱫ ᱵᱚᱱ ᱥᱮᱱ ᱞᱮᱱᱜᱮ, ᱧᱮᱞ ᱞᱮᱜᱤᱧ ᱠᱚᱢᱯᱞᱤᱴ ᱫᱟᱲᱮᱭᱟᱜ ᱟᱹᱧ ᱥᱮ ᱵᱟᱝ᱾ ᱛᱚ ᱥᱮᱱ ᱞᱮᱱᱜᱮ ᱵᱚᱱ, ᱧᱮᱞ ᱞᱮᱜᱤᱧ ᱪᱮᱛᱟᱱ ᱨᱮ᱾ ᱛᱮᱦᱮᱧ ᱫᱚ ᱱᱚᱰᱮ ᱜᱮᱵᱚᱱ ᱠᱟᱴᱟᱣᱟ, ᱠᱟᱨᱚᱱ ᱠᱤ ᱛᱮᱦᱮᱧ ᱫᱚ ᱪᱟᱞᱟᱣ ᱵᱟᱝ ᱜᱟᱱᱚᱜ ᱮᱱᱟ᱾ ᱛᱚ ᱡᱟᱭᱦᱳᱠ, ᱛᱮᱦᱮᱧ ᱫᱚ ᱱᱚᱰᱮ ᱜᱮᱵᱚᱱ ᱠᱟᱴᱟᱣᱟ᱾ ᱛᱟᱨᱯᱚᱨᱮ ᱠᱟᱱᱟ ᱢᱤᱫᱴᱟᱝ ᱨᱩᱢ ᱤᱧ ᱵᱷᱟᱲᱟ ᱠᱟᱫᱟ, ᱡᱩᱫᱤᱧ ᱞᱟᱹᱭᱟᱢᱟ, ᱧᱮᱞ ᱯᱮ ᱨᱩᱢᱴᱟ, ᱰᱚᱵᱚᱞ ᱵᱮᱰ ᱟᱨ ᱞᱟᱭᱤᱴ ᱥᱩᱭᱤᱪ, ᱯᱟᱝᱠᱷᱟ, ᱟᱨ ᱱᱚᱣᱟ ᱫᱚ ᱱᱚᱣᱟ ᱨᱮᱱᱟᱜ, ᱴᱷᱤᱠ ᱜᱮᱭᱟ, ᱡᱚᱛᱚ ᱜᱮ ᱴᱷᱤᱠ ᱜᱮᱭᱟ, ᱟᱨ ᱡᱚᱛᱚ ᱜᱮ ᱴᱷᱤᱠ ᱜᱮᱭᱟ᱾ ᱛᱮᱦᱮᱧ ᱟᱹᱭᱩᱵ ᱵᱮᱲᱟ ᱫᱚ, ᱛᱮᱦᱮᱧ ᱟᱹᱭᱩᱵ ᱵᱮᱲᱟ ᱨᱮᱱᱟᱜ ᱵᱨᱮᱠᱯᱷᱟᱥᱴ ᱫᱚ ᱦᱩᱭᱩᱜ ᱠᱟᱱᱟ ᱱᱚᱣᱟ ᱯᱚᱠᱚᱲᱟ, ᱡᱤᱞ ᱯᱚᱠᱚᱲᱟ, ᱮᱜᱽ ᱨᱳᱞ, ᱟᱨ ᱱᱚᱣᱟ ᱦᱚᱸ ᱢᱤᱫᱴᱟᱝ ᱯᱚᱠᱚᱲᱟ ᱠᱟᱱᱟ, ᱟᱨ ᱢᱤᱫᱴᱟᱝ ᱫᱟᱜ ᱵᱳᱛᱚᱞ᱾ ᱛᱚ ᱱᱚᱣᱟ ᱜᱮᱵᱚᱱ ᱡᱚᱢᱟ, ᱫᱤᱭᱮ ᱵᱚᱱ ᱜᱤᱛᱤᱡᱼᱟ᱾ ᱟᱨ ᱟᱨ ᱪᱮᱫ ᱤᱧ ᱞᱟᱹᱭᱟ, ᱟᱫᱚ ᱱᱚᱣᱟ ᱡᱚᱢ ᱠᱟᱛᱮ ᱜᱮᱵᱚᱱ ᱜᱤᱛᱤᱡᱼᱟ᱾ ᱱᱚᱣᱟ ᱵᱞᱚᱜ ᱫᱚ ᱱᱚᱰᱮ ᱜᱮ ᱢᱩᱪᱟᱹᱫ ᱠᱮᱫᱟ᱾ ᱵᱷᱤᱰᱤᱭᱳ ᱡᱩᱫᱤ ᱯᱮ ᱠᱩᱥᱤᱭᱟᱜ, ᱞᱟᱭᱤᱠ ᱯᱮ, ᱥᱟᱵᱥᱠᱨᱟᱭᱤᱵ ᱯᱮ, ᱥᱮᱭᱟᱨ ᱯᱮ᱾ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱛᱚᱛᱚᱠᱷᱚᱱ ᱡᱚᱦᱟᱨ ᱜᱮ, ᱦᱤᱞ ᱱᱟ ᱢᱟᱨᱟᱝ ᱵᱩᱨᱩ᱾